ᱱᱤᱛᱚᱜ ᱥᱴᱮᱥᱚᱱ ᱵᱟᱭᱨᱮ ᱩᱰᱩᱠ ᱦᱩᱭᱱᱟ, ᱵᱮᱨᱟᱠᱯᱩᱨ ᱥᱴᱮᱥᱚᱱ ᱵᱟᱭᱨᱮ᱾ ᱱᱤᱛᱚᱜ ᱠᱟᱹᱴᱤᱡ ᱢᱟᱱᱮ ᱢᱚᱝᱜᱚᱞ ᱯᱟᱱᱰᱮ ᱯᱟᱨᱠ ᱠᱟᱹᱴᱤᱡ ᱪᱟᱞᱟᱣ ᱦᱩᱭᱩᱜᱼᱟ, ᱵᱟᱹᱧ ᱪᱟᱞᱟᱣ ᱠᱟᱱᱟ᱾ ᱛᱚ ᱡᱚᱠᱷᱚᱱ ᱦᱮᱡ ᱦᱩᱭ ᱠᱟᱱᱟ, ᱠᱟᱹᱴᱤᱡ ᱫᱟᱬᱟ ᱦᱩᱭ ᱞᱮᱱ ᱜᱮ, ᱛᱚ ᱚᱱᱟ ᱠᱷᱟᱹᱛᱤᱨ ᱠᱟᱹᱴᱤᱡ ᱪᱟᱞᱟᱣ ᱦᱩᱭᱩᱜ ᱠᱟᱱᱟ ᱢᱚᱝᱜᱚᱞ ᱯᱟᱱᱰᱮ᱾ ᱟᱨ ᱥᱟᱶᱨᱮ ᱛᱟᱦᱮᱱ ᱛᱟᱵᱚ ᱯᱮ᱾ ᱱᱚᱜᱼᱚᱭ ᱛᱚᱨᱟ ᱱᱚᱰᱮ ᱠᱷᱚᱱ ᱫᱚ ᱡᱷᱚᱛᱚ ᱡᱟᱭᱜᱟ ᱨᱮᱱᱟᱜ ᱵᱟᱥ ᱠᱚ ᱧᱟᱢᱚᱜ ᱜᱮᱭᱟ᱾ ᱱᱚᱜᱼᱚᱭ ᱛᱚᱨᱟ ᱱᱤᱛᱚᱜ ᱴᱳᱴᱳ ᱨᱤᱧ ᱫᱩᱲᱩᱵ ᱠᱟᱱᱟ, ᱟᱨ ᱥᱴᱮᱥᱚᱱ ᱠᱷᱚᱱ ᱢᱟᱱᱮ ᱩᱰᱩᱠ ᱠᱟᱛᱮ᱾ ᱟᱨ ᱱᱤᱛ ᱦᱚᱸ ᱦᱚᱲ ᱵᱟᱝ ᱦᱩᱭ ᱠᱟᱱ ᱛᱮ ᱚᱱᱟ ᱠᱷᱟᱹᱛᱤᱨ ᱴᱳᱴᱳ ᱵᱟᱭ ᱟᱲᱟᱜᱟ᱾ ᱦᱚᱲ ᱠᱚ ᱦᱩᱭ ᱞᱮᱱᱠᱷᱟᱱ ᱢᱤᱫ ᱵᱟᱨᱭᱟ, ᱛᱟᱦᱚᱞᱮ ᱠᱷᱟᱱ ᱟᱲᱟᱜᱟᱭ ᱱᱟᱜ᱾ ᱟᱹᱰᱤ ᱫᱤᱱ ᱠᱷᱚᱱ ᱵᱟᱡᱟᱨ ᱠᱚᱦᱚᱸ ᱵᱟᱝ ᱦᱮᱡ ᱵᱟᱲᱟ ᱦᱩᱭ ᱠᱟᱱᱟ ᱥᱮ, ᱠᱟᱹᱴᱤᱡ ᱯᱷᱟᱸᱠᱟ ᱴᱟᱭᱤᱢ ᱧᱟᱢ ᱦᱩᱭ ᱠᱟᱱᱟ᱾ ᱛᱚ ᱧᱮᱞᱮᱫ ᱛᱟᱵᱚ ᱯᱮ, ᱱᱚᱜᱼᱚᱭ ᱛᱚᱨᱟ ᱱᱤᱛᱚᱜ ᱱᱚᱰᱮ ᱢᱚᱝᱜᱚᱞ ᱯᱟᱱᱰᱮ ᱯᱟᱨᱠ ᱤᱧ ᱥᱮᱴᱮᱨ ᱟᱠᱟᱱᱟ᱾ ᱦᱟᱱᱮ ᱛᱟᱭᱱᱚᱢ ᱨᱮ ᱚᱞ ᱟᱠᱟᱱᱟ ᱢᱚᱝᱜᱚᱞ ᱯᱟᱱᱰᱮ ᱯᱟᱨᱠ, ᱟᱨ ᱱᱤᱛᱚᱜ ᱤᱧ ᱵᱚᱞᱚᱱ ᱞᱟᱹᱜᱤᱫᱼᱟ᱾ ᱟᱨ ᱪᱚᱞᱚ ᱛᱟᱦᱮᱸ ᱠᱷᱟᱱ ᱱᱚᱣᱟ ᱯᱟᱨᱠ ᱵᱚᱱ ᱪᱟᱞᱟᱜᱼᱟ ᱛᱮᱦᱮᱧ ᱱᱤᱛᱚᱜ᱾ ᱱᱚᱜᱼᱚᱭ ᱛᱚᱨᱟ ᱱᱤᱛᱚᱜ ᱵᱚᱞᱚ ᱦᱩᱭᱱᱟ ᱱᱚᱣᱟ ᱯᱟᱨᱠ ᱵᱷᱤᱛᱤᱨ᱾ ᱧᱮᱞ ᱛᱟᱵᱚ ᱯᱮ᱾ ᱚᱸᱰᱮ ᱱᱚᱣᱟ ᱫᱚ ᱜᱤᱫᱽᱨᱟᱹ ᱦᱟᱜ ᱤᱭᱟᱹ ᱠᱟᱱᱟ, ᱚᱸᱰᱮ ᱠᱚ ᱫᱮᱡᱚᱜ ᱠᱟᱱᱟ ᱠᱚ ᱥᱮᱬᱟ ᱦᱚᱲ᱾ ᱛᱚ ᱚᱸᱰᱮ ᱠᱚ ᱢᱮᱛᱟ ᱠᱚ ᱠᱟᱱᱟ ᱡᱮ ᱚᱸᱰᱮ ᱫᱚ ᱟᱞᱚᱯᱮ ᱫᱮᱡᱚᱜᱼᱟ᱾ ᱱᱚᱰᱮ ᱯᱟᱨᱠ ᱢᱮᱱᱟᱜᱼᱟ, ᱱᱤᱛᱚᱜ ᱚᱱᱟ ᱯᱟᱨᱠ ᱵᱷᱤᱛᱤᱨ ᱵᱚᱞᱚ ᱦᱩᱭᱩᱜᱼᱟ ᱱᱟᱜ, ᱡᱮ ᱦᱟᱯᱮ ᱪᱟᱞᱟᱜ ᱦᱩᱭᱩᱜᱼᱟ᱾ ᱛᱚ ᱱᱤᱛᱚᱜ ᱠᱟᱹᱴᱤᱡ ᱜᱷᱟᱴ ᱥᱮᱱ ᱪᱟᱞᱟᱜ ᱦᱩᱭᱩᱜ ᱠᱟᱱᱟ, ᱜᱚᱝᱜᱟ ᱜᱷᱟᱴ ᱥᱩᱨ ᱨᱮᱜᱮ ᱢᱮᱱᱟᱜᱼᱟ ᱟᱹᱱᱤᱡ᱾ ᱚᱸᱰᱮ ᱱᱤᱛᱚᱜ ᱛᱟᱲᱟᱢ ᱛᱟᱲᱟᱢ ᱛᱮ ᱪᱟᱞᱟᱜ ᱦᱩᱭᱩᱜ ᱠᱟᱱᱟ, ᱠᱤᱱᱛᱩ ᱦᱚᱭᱮᱜᱼᱟᱭ ᱱᱟᱥᱮ ᱱᱟᱥᱮ, ᱚᱱᱟ ᱠᱷᱟᱹᱛᱤᱨ ᱦᱚᱭᱮᱜ ᱜᱮᱭᱟᱭ᱾ ᱟᱨ ᱡᱷᱚᱛᱚ ᱱᱚᱰᱮ ᱠᱷᱚᱱ ᱫᱟᱜ ᱠᱚᱠᱚ ᱤᱫᱤᱭᱮᱫ ᱠᱟᱱ᱾ ᱟᱨ ᱱᱤᱭᱟᱹ ᱥᱚᱢᱚᱭ ᱫᱚ ᱡᱷᱚᱛᱚ ᱦᱚᱲ ᱚᱱᱮ ᱪᱳᱭᱛᱨᱚ ᱢᱟᱥ ᱛᱚ ᱵᱚᱞᱚᱭᱮᱱᱟ, ᱱᱤᱛᱚᱜ ᱫᱚ ᱡᱷᱚᱛᱚ ᱛᱟᱨᱠᱮᱥᱥᱚᱨ ᱡᱷᱚᱛᱚ ᱢᱮᱠᱥᱤᱢᱟᱢ ᱛᱩᱯᱩ ᱠᱚᱠᱚ ᱦᱤᱡᱩᱜ ᱜᱮᱭᱟ ᱠᱚ ᱜᱚᱝᱜᱟ ᱜᱷᱟᱴ ᱨᱮ ᱱᱤᱭᱟᱹ ᱚᱠᱛᱚ ᱫᱚ᱾ ᱩᱱᱠᱩ ᱪᱟᱞᱟᱣ ᱮᱱᱟ ᱠᱚ ᱢᱤᱫ ᱫᱚᱞ, ᱩᱱᱠᱩ ᱫᱚ ᱦᱩᱭᱩᱜ ᱠᱟᱱᱟ ᱱᱚᱜᱼᱚᱭ ᱛᱩᱯᱩ ᱠᱚ ᱦᱮᱡ ᱞᱮᱱᱟ ᱠᱚ᱾ ᱟᱨ ᱠᱷᱩᱵ ᱡᱳᱨ ᱛᱮ ᱦᱚᱭᱮᱜᱼᱟᱭ ᱱᱤᱛᱚᱜ᱾ ᱱᱚᱣᱟ ᱱᱚᱰᱮ ᱢᱤᱫᱴᱟᱝ ᱢᱚᱱᱫᱤᱨ ᱢᱮᱱᱟᱜᱼᱟ ᱟᱹᱱᱤᱡ, ᱢᱟᱱᱮ ᱢᱚᱝᱜᱚᱞ ᱯᱟᱱᱰᱮ ᱚᱱᱟ ᱵᱷᱤᱛᱤᱨ ᱨᱮᱜᱮ᱾ ᱚᱱᱟ ᱫᱚ ᱜᱚᱝᱜᱟ ᱥᱩᱨ ᱨᱮ ᱢᱮᱱᱟᱜᱼᱟ ᱟᱹᱱᱤᱡ ᱢᱚᱱᱫᱤᱨᱴᱟ᱾ ᱟᱨ ᱱᱤᱛᱚᱜ ᱜᱚᱝᱜᱟᱧ ᱫᱮᱠᱷᱟᱣ ᱟᱵᱚᱱ ᱠᱟᱱᱟ᱾ সেই গান্ধীঘাটের ওইখানে বাথরুম, এখানে বাথরুম নেই। ᱱᱚᱜᱼᱚᱭ ᱛᱟᱨᱟ ᱜᱚᱝᱜᱟ᱾ ᱱᱚᱰᱮ ᱛᱩᱯᱩᱭᱮᱱᱟ ᱠᱚ, ᱛᱩᱯᱩ ᱠᱟᱛᱮ ᱜᱷᱟᱴ ᱞᱮᱠᱟ ᱱᱚᱰᱮ ᱦᱚᱸ ᱢᱮᱱᱟᱜᱼᱟ ᱟᱹᱱᱤᱡ, ᱜᱷᱟᱴ ᱞᱮᱠᱟ ᱢᱮᱱᱟᱜᱼᱟ ᱟᱹᱱᱤᱡ ᱱᱚᱰᱮ᱾ ᱛᱚ ᱱᱚᱜᱼᱚᱭ ᱛᱟᱨᱟ ᱧᱮᱞ ᱫᱟᱲᱮᱭᱟᱜ ᱯᱮ᱾ ᱪᱮᱫ ᱞᱮᱠᱟ ᱰᱷᱮᱣᱚᱜ ᱠᱟᱱᱟ ᱫᱟᱜ ᱠᱟᱹᱡ᱾ ᱟᱨ ᱤᱧ ᱱᱚᱜᱼᱚᱭ ᱛᱟᱨᱟ ᱱᱚᱜᱼᱚᱭ, ᱟᱨ ᱡᱟᱦᱟᱸ ᱱᱚᱜᱼᱚ ᱱᱚᱣᱟ ᱥᱟᱭᱤᱰ ᱯᱮ ᱧᱮᱞᱮᱫ ᱫᱚ ᱯᱟᱹᱪᱤᱞ ᱜᱷᱮᱨᱟᱣ ᱛᱮ, ᱚᱸᱰᱮ ᱜᱮ ᱱᱟᱜ ᱠᱟᱹᱴᱤᱡ ᱵᱚᱞᱚ ᱦᱩᱭᱩᱜᱼᱟ᱾ ᱚᱱᱟ ᱫᱚ ᱥᱟᱢᱟᱝ ᱥᱮᱱ ᱠᱷᱚᱱ ᱵᱚᱞᱚ ᱦᱩᱭᱩᱜᱼᱟ, ᱡᱮᱦᱮᱛᱩ ᱠᱟᱹᱴᱤᱡ ᱜᱚᱝᱜᱟ ᱦᱮᱡ ᱥᱟᱱᱟ ᱞᱤᱫᱤᱧᱟ, ᱛᱚ ᱚᱱᱟ ᱠᱷᱟᱹᱛᱤᱨ ᱠᱟᱹᱴᱤᱡ ᱜᱚᱝᱜᱟ ᱦᱮᱡ ᱦᱩᱭᱱᱟ᱾ ᱟᱨ ᱱᱤᱛᱚᱜ ᱟᱨᱚ ᱚᱱᱟ ᱥᱟᱢᱟᱝ ᱥᱮᱱ ᱜᱮ, ᱢᱟᱱᱮ ᱚᱱᱟ ᱯᱟᱹᱪᱤᱞ ᱵᱷᱤᱛᱤᱨ ᱡᱟᱦᱟᱸ ᱢᱤᱫᱴᱮᱱ ᱯᱟᱨᱠ ᱢᱮᱱᱟᱜᱼᱟ ᱟᱹᱱᱤᱡ, ᱚᱸᱰᱮ ᱜᱮ ᱪᱟᱞᱟᱜ ᱦᱩᱭᱩᱜᱼᱟ᱾ ᱛᱚ ᱱᱤᱛᱚᱜ ᱪᱟᱞᱟᱜ ᱦᱩᱭᱩᱜ ᱠᱟᱱᱟ ᱚᱸᱰᱮ᱾ ᱱᱤᱛᱚᱜ ᱢᱚᱱᱮ ᱦᱩᱭᱩᱜ ᱠᱟᱱᱟ ᱚᱸᱰᱮ ᱴᱤᱠᱤᱴ ᱜᱮᱫ ᱠᱟᱛᱮ ᱢᱚᱱᱮ ᱦᱩᱭᱩᱜ ᱠᱟᱱᱟ ᱵᱚᱞᱚ ᱦᱩᱭᱩᱜᱼᱟ ᱱᱟᱜ᱾ ᱛᱚ ᱱᱤᱛᱚᱜ ᱪᱟᱞᱟᱜ ᱦᱩᱭᱩᱜ ᱠᱟᱱᱟ, ᱚᱸᱰᱮᱱᱟᱜ ᱴᱤᱠᱤᱴ ᱜᱮᱫ ᱦᱩᱭᱩᱜᱼᱟ ᱢᱚᱱᱮ ᱦᱩᱭᱩᱜ ᱠᱟᱱᱟ, ᱡᱚᱛᱚᱴᱟ ᱥᱚᱢᱵᱷᱚᱵ᱾ ᱴᱤᱠᱤᱴ ᱤᱧ ᱠᱟᱴᱟᱣ ᱠᱮᱜᱼᱟ, ᱛᱚ ᱱᱤᱛᱚᱜ ᱵᱚᱞᱚ ᱦᱩᱭᱩᱜ ᱠᱟᱱᱟ, ᱦᱤᱡᱩᱜ ᱛᱟᱵᱚᱱ᱾ ᱱᱚᱰᱮ ᱠᱟᱹᱴᱤᱡ ᱯᱤᱠᱪᱟᱨ ᱤᱧ ᱪᱷᱚᱵᱤ ᱡᱚᱝ ᱠᱟᱱᱟ᱾ ᱱᱤᱛᱚᱜ ᱪᱷᱚᱵᱤ ᱢᱤᱫᱴᱮᱱ ᱛᱩᱞᱟᱹᱣ ᱦᱩᱭᱱᱟ᱾ ᱛᱚ ᱱᱚᱰᱮ ᱢᱚᱝᱜᱚᱞ ᱯᱟᱱᱰᱮᱭᱟᱜ ᱢᱩᱨᱛᱤ ᱢᱮᱱᱟᱜᱼᱟ ᱟᱹᱱᱤᱡ᱾ ᱛᱚ ᱱᱚᱣᱟ ᱧᱩᱛᱩᱢ ᱛᱮᱜᱮ ᱱᱚᱣᱟ ᱯᱟᱨᱠ ᱫᱚ ᱛᱮᱭᱟᱨ ᱦᱩᱭ ᱠᱟᱱᱟ᱾ ᱟᱨᱚ ᱦᱤᱡᱩᱜ ᱛᱤᱧ ᱫᱮᱠᱷᱟᱣ ᱟᱵᱚᱱ ᱠᱟᱱᱟ ᱟᱨᱚ ᱠᱤᱪᱷᱩ᱾ ᱦᱮᱸ, ᱱᱚᱜᱼᱚᱭ ᱛᱟᱦᱞᱮ ᱞᱟᱭᱤᱴ ᱯᱳᱥᱴ ᱟᱹᱭᱩᱵ ᱵᱮᱲᱟ ᱟᱹᱰᱤ ᱴᱷᱤᱠ ᱧᱮᱞᱚᱜ ᱜᱮᱭᱟ, ᱟᱯᱮ ᱞᱟᱹᱭ ᱜᱮᱭᱟ ᱠᱚ᱾ ᱱᱚᱣᱟ ᱱᱚᱣᱟ ᱯᱟᱨᱠ ᱨᱮ ᱵᱟᱨᱭᱟ ᱪᱮᱬᱮ ᱢᱮᱱᱟᱜ ᱠᱤᱱᱟ, ᱠᱤᱱᱛᱩ ᱩᱱᱠᱤᱱ ᱪᱮᱬᱮᱧ ᱫᱮᱠᱷᱟᱣ ᱟᱯᱮ ᱠᱟᱱᱟ᱾ ᱩᱱᱠᱤᱱ ᱛᱟᱨᱟ ᱠᱚᱜ ᱠᱟᱱᱟ ᱠᱤᱱ, ᱠᱤᱱᱛᱩ ᱩᱱᱠᱤᱱ ᱫᱚ ᱩᱲᱟᱹᱣ ᱵᱟᱹᱠᱤᱱ ᱫᱟᱲᱮᱭᱟᱜᱼᱟ, ᱡᱮᱦᱮᱛᱩ ᱩᱱᱠᱤᱱ ᱫᱚ ᱥᱤᱢᱮᱱᱴ ᱨᱤᱱ ᱛᱮᱭᱟᱨ ᱟᱠᱟᱱᱟ ᱠᱤᱱ, ᱚᱱᱟ ᱠᱷᱟᱹᱛᱤᱨ᱾ ᱪᱚᱞᱚ ᱟᱨᱚ ᱠᱤᱪᱷᱩᱧ ᱫᱮᱠᱷᱟᱣ ᱟᱵᱚᱱ ᱠᱟᱱᱟ᱾ ᱧᱮᱞ ᱛᱟᱵᱚ ᱯᱮ, ᱱᱚᱜᱼᱚᱭ ᱱᱚᱰᱮ ᱧᱮᱞ ᱢᱮᱱᱟᱜ ᱟᱹᱱᱤᱡ ᱢᱤᱫᱴᱟᱝ ᱥᱩᱭᱢᱤᱝ ᱯᱩᱞ᱾ ᱱᱚᱜᱼᱚᱭ ᱱᱚᱰᱮ ᱠᱚᱭᱚᱜ ᱯᱮ, ᱱᱚᱜᱼᱚᱭ ᱥᱩᱭᱢᱤᱝ ᱯᱩᱞ ᱨᱮᱱᱟᱜ ᱢᱤᱫᱴᱟᱝ ᱤᱭᱟᱹ ᱠᱚ ᱫᱚᱦᱚ ᱟᱠᱟᱫᱼᱟ ᱠᱚ, ᱢᱟᱱᱮ ᱫᱟᱜ ᱱᱚᱰᱮ ᱡᱚᱢᱟ ᱛᱟᱦᱮᱱ ᱜᱮᱭᱟ, ᱛᱚ ᱚᱱᱟ ᱠᱟᱱᱟ ᱱᱚᱰᱮ᱾ ᱱᱚᱣᱟ ᱠᱚ ᱫᱟᱨᱮ ᱨᱮ᱾ ᱟᱨ ᱱᱚᱣᱟ ᱫᱷᱟᱨᱮ ᱫᱚ ᱦᱩᱭᱩᱜ ᱠᱟᱱᱟ ᱫᱳᱞᱱᱟ ᱠᱚ, ᱟᱹᱰᱤᱜᱟᱱ ᱠᱤᱪᱷᱩ ᱟᱨᱠᱤ ᱫᱩᱲᱩᱵ ᱨᱮᱱᱟᱜ ᱡᱟᱭᱜᱟ ᱠᱚᱦᱚᱸ ᱢᱮᱱᱟᱜᱼᱟ ᱟᱹᱱᱤᱡ᱾ ᱱᱚᱜᱼᱚᱭ ᱛᱟᱨᱟ᱾ ᱱᱚᱜᱼᱚᱭ᱾ ᱦᱟᱱᱟ ᱚᱠᱟ ᱡᱟᱭᱜᱟ ᱨᱤᱧ ᱢᱮᱛᱟᱜ ᱯᱮ ᱛᱟᱦᱮᱸ ᱫᱚ, ᱡᱮ ᱛᱳᱢᱟᱨ, ᱢᱟᱱᱮ ᱥᱟᱭᱤᱰ ᱨᱮ ᱡᱟᱦᱟᱸᱴᱟᱜ ᱢᱮᱱᱟᱜ ᱟᱹᱱᱤᱡ, ᱜᱚᱝᱜᱟ ᱥᱟᱭᱤᱰ ᱛᱮ ᱡᱟᱦᱟᱸ ᱯᱟᱹᱪᱤᱨ ᱢᱮᱱᱟᱜ ᱫᱚ, ᱚᱱᱟ ᱯᱟᱹᱪᱤᱨ ᱱᱤᱛᱚᱜ ᱚᱱᱟ ᱥᱟᱭᱤᱰ ᱛᱮᱜᱮ ᱪᱟᱞᱟᱜ ᱦᱩᱭᱩᱜ ᱠᱟᱱᱟ, ᱚᱸᱰᱮᱧ ᱪᱟᱞᱟᱜ ᱠᱟᱱᱟ᱾ ᱚᱱᱟ ᱜᱚᱝᱜᱟᱴᱟᱜ ᱟᱹᱰᱤ ᱴᱷᱤᱠ ᱧᱮᱞᱚᱜᱼᱟ, ᱡᱚᱛᱚ ᱚᱸᱰᱮ ᱫᱩᱲᱩᱵ ᱡᱟᱭᱜᱟ ᱦᱚᱸ ᱢᱮᱱᱟᱜ ᱟᱹᱱᱤᱡ᱾ ᱟᱨ ᱱᱚᱜᱼᱚᱭ ᱠᱚᱭᱚᱜ ᱛᱟᱵᱚ ᱯᱮ᱾ ᱥᱟᱭᱤᱰ ᱛᱮᱫᱚ ᱜᱚᱝᱜᱟ ᱢᱮᱱᱟᱜ ᱟᱹᱱᱤᱡ, ᱟᱨ ᱡᱷᱚᱛᱚ ᱢᱟᱱᱮ ᱠᱚᱲᱟ ᱠᱩᱲᱤ ᱡᱷᱚᱛᱚ ᱠᱚ ᱫᱩᱲᱩᱵ ᱟᱠᱟᱱᱟ ᱠᱚ᱾ ᱟᱹᱰᱤ ᱜᱟᱱ ᱦᱚᱲ, ᱟᱨᱫᱷᱟᱱ ᱫᱚ ᱯᱷᱮᱢᱮᱞᱤ ᱦᱚᱸᱠᱚ ᱟᱹᱜᱩ ᱟᱠᱟᱫ ᱠᱚᱣᱟ, ᱛᱚ ᱩᱱᱠᱩ ᱠᱚᱦᱚᱸ ᱠᱚ ᱦᱮᱡ ᱟᱠᱟᱱᱟ ᱠᱚ ᱫᱟᱬᱟᱱ, ᱱᱚᱣᱟ ᱜᱚᱝᱜᱟ ᱨᱮᱱᱟᱜ ᱦᱟᱣᱟ ᱡᱚᱢ ᱠᱷᱟᱹᱛᱤᱨ ᱱᱚᱣᱟ ᱥᱟᱭᱤᱰ ᱨᱮ ᱫᱩᱲᱩᱵ ᱠᱚᱜ ᱠᱟᱱᱟ ᱠᱚ᱾ ᱱᱚᱰᱮ ᱟᱨᱚ ᱢᱤᱫᱴᱟᱝ ᱥᱟᱭᱤᱰ ᱨᱮ ᱢᱤᱫᱴᱟᱝ ᱜᱷᱟᱴ ᱞᱮᱠᱟ ᱥᱮ ᱪᱮᱫ ᱢᱤᱫᱴᱟᱝ, ᱡᱟᱭᱦᱳᱠ ᱛᱚ ᱢᱤᱫᱴᱟᱝ ᱡᱟᱦᱟᱱᱟᱜ ᱠᱤᱪᱷᱩ ᱠᱚ ᱛᱮᱭᱟᱨ ᱟᱠᱟᱫ᱾ ᱦᱳᱭ, ᱱᱚᱰᱮ ᱢᱤᱫᱴᱟᱝ ᱪᱷᱳᱴᱴᱚ ᱠᱷᱟᱴᱴᱚ ᱢᱤᱫᱴᱟᱝ ᱜᱷᱟᱴ ᱞᱮᱠᱟ ᱛᱮᱭᱟᱨ ᱟᱠᱟᱫ ᱠᱚ᱾ ᱛᱚ ᱚᱱᱟ ᱜᱷᱟᱴ ᱨᱮᱦᱚᱸ ᱠᱚ ᱫᱩᱲᱩᱵ ᱟᱠᱟᱱᱟ ᱠᱚ ᱡᱚᱛᱚ ᱦᱚᱲ᱾ ᱟᱨ ᱱᱤᱛᱚᱜ ᱟᱨᱚ ᱛᱤᱱᱟᱹᱜᱴᱟ ᱢᱟᱱᱮ ᱥᱟᱢᱟᱝ ᱟᱨᱚᱧ ᱫᱮᱠᱷᱟᱣ ᱟᱯᱮ ᱠᱟᱱᱟ ᱱᱟᱜ᱾ ᱢᱟᱱᱮ ᱥᱟᱢᱟᱝ ᱨᱮᱱᱟᱜ ᱫᱨᱤᱥᱥᱚᱴᱟᱜ ᱪᱮᱫ ᱞᱮᱠᱟ, ᱛᱚ ᱚᱱᱟ ᱱᱤᱛᱚᱜ ᱢᱟᱱᱮ ᱯᱮᱪᱷᱚᱱ ᱨᱮᱱᱟᱜ ᱠᱮᱢᱮᱨᱟ ᱛᱤᱧ ᱫᱮᱠᱷᱟᱣ ᱟᱯᱮ ᱠᱟᱱᱟ, ᱧᱮᱞ ᱛᱟᱵᱚ ᱯᱮ᱾ ᱜᱚᱝᱜᱟ ᱟᱹᱰᱤ ᱴᱷᱤᱠ ᱧᱮᱞᱚᱜ ᱠᱟᱱᱟ ᱱᱤᱛᱚᱜ᱾ ᱟᱨ ᱧᱮᱞᱮᱫ ᱯᱮ ᱦᱟᱱᱟ ᱦᱟᱸᱰᱮ ᱢᱤᱫᱴᱟᱝ ᱱᱟᱹᱣᱠᱟᱹ ᱢᱮᱱᱟᱜ ᱟᱹᱱᱤᱡ᱾ ᱟᱨ ᱱᱚᱰᱮ ᱦᱚᱸ ᱢᱤᱫᱴᱟᱝ ᱢᱮᱱᱟᱜ ᱫᱚᱦᱚ ᱪᱟᱵᱟ ᱟᱠᱟᱱᱟ᱾ ᱟᱹᱰᱤ ᱴᱷᱤᱠ ᱵᱩᱡᱷᱟᱹᱜ ᱠᱟᱱᱟ ᱱᱤᱛᱚᱜ ᱦᱚᱭᱴᱟᱜ᱾ ᱪᱮᱫ ᱞᱮᱠᱟ ᱦᱚᱭᱮᱜᱼᱟᱭ ᱱᱚᱜᱼᱚᱭ᱾ ᱚ, ᱦᱟᱸᱰᱮ ᱢᱤᱫᱴᱟᱝ ᱵᱟᱲᱮ ᱵᱩᱴᱟᱹ ᱢᱮᱱᱟᱜᱼᱟ ᱟᱹᱱᱤᱡ᱾ ᱟᱹᱰᱤ ᱴᱷᱤᱠ ᱡᱟᱭᱜᱟ ᱴᱟᱜ ᱧᱮᱞᱚᱜ ᱠᱟᱱᱟ᱾ ᱟᱨ ᱡᱚᱛᱚ ᱦᱚᱲ ᱠᱚ ᱵᱚᱛᱚᱨ ᱪᱟᱵᱟᱜ ᱠᱟᱱᱟ ᱠᱚ ᱡᱮ ᱵᱷᱤᱰᱤᱭᱳᱭᱮᱫ ᱟᱹᱧ ᱛᱚ, ᱟᱨ ᱱᱩᱠᱩ ᱡᱚᱢᱟᱜ ᱠᱚᱠᱚ ᱟᱹᱜᱩᱭᱮᱫᱼᱟ ᱠᱚ, ᱡᱚᱛᱚ ᱠᱚ ᱵᱚᱛᱚᱨᱚᱜ ᱠᱟᱱᱟ ᱠᱚ, ᱢᱟ ᱯᱟᱪᱮ ᱟᱞᱮ ᱜᱮ ᱵᱷᱤᱰᱤᱭᱳ ᱨᱮ ᱨᱟᱠᱟᱵ ᱮᱱ᱾ ᱚᱱᱟ ᱠᱷᱟᱹᱛᱤᱨ ᱱᱚᱜᱼᱚᱭ ᱛᱚᱨᱟ ᱤᱧ ᱫᱚ ᱟᱨᱚ ᱵᱷᱤᱰᱤᱭᱳᱧ ᱠᱚᱨᱟᱣᱮᱫᱼᱟ᱾ ᱟᱨᱚ ᱢᱟᱱᱮ ᱛᱤᱱᱟᱹᱜ ᱠᱚᱨᱮ, ᱛᱤᱱᱟᱹᱜ ᱡᱟᱭᱜᱟ ᱢᱮᱱᱟᱜᱼᱟ ᱟᱹᱱᱤᱡ, ᱵᱟᱹᱧ ᱦᱮᱡ ᱟᱠᱟᱱᱟ ᱛᱚ, ᱛᱚ ᱫᱟᱬᱟᱭᱮᱫ ᱟᱹᱧ᱾ ᱧᱮᱞ ᱛᱟᱵᱚ ᱯᱮ, ᱟᱨ ᱚᱱᱟ ᱜᱨᱤᱱ ᱛᱮ ᱡᱟᱦᱟᱸ ᱠᱟᱵᱷᱟᱨ ᱟᱠᱟᱱ ᱫᱚ, ᱚᱱᱟ ᱫᱚ ᱢᱚᱱᱮ ᱦᱩᱭᱩᱜ ᱠᱟᱱᱟ ᱛᱳᱢᱟᱨ ᱡᱟᱦᱟᱱᱟᱜ ᱠᱤᱪᱷᱩ ᱚᱱᱛᱮ ᱫᱚ ᱵᱟᱠᱚ ᱵᱚᱞᱚ ᱦᱚᱪᱚᱣᱟᱜ ᱜᱮᱭᱟ ᱠᱚ᱾ ᱟᱨ ᱱᱚᱜᱼᱚᱭ ᱛᱚᱨᱟ ᱱᱤᱛᱚᱜ ᱦᱟᱱᱟ ᱫᱷᱟᱨᱮ ᱦᱚᱸ ᱪᱟᱞᱟᱣ ᱜᱟᱱᱚᱜ ᱜᱮᱭᱟ, ᱛᱚ ᱚᱱᱟ ᱫᱷᱟᱨᱮ ᱜᱮ ᱱᱟᱜ ᱠᱟᱹᱡ ᱤᱧ ᱪᱟᱞᱟᱜᱼᱟ, ᱵᱟᱹᱧ ᱧᱮᱞ ᱟᱠᱟᱫ ᱡᱟᱭᱜᱟ, ᱛᱚ ᱚᱱᱟ ᱫᱷᱟᱨᱮᱧ ᱪᱟᱞᱟᱜ ᱞᱟᱹᱜᱤᱫᱼᱟ᱾ ᱟᱨ ᱱᱚᱜᱼᱚᱭ ᱛᱟᱭᱱᱚᱢ ᱥᱮᱱ ᱨᱮ ᱵᱟᱨᱭᱟ ᱦᱚᱨᱤᱱ, ᱦᱚᱨᱤᱱ ᱫᱚ ᱵᱟᱝ, ᱡᱮᱵᱽᱨᱟ ᱢᱮᱱᱟᱜ ᱠᱤᱱᱟ᱾ ᱱᱩᱠᱤᱱ ᱛᱟᱨᱟ ᱥᱮᱨᱟ ᱥᱮᱨᱟ ᱠᱤᱱ ᱵᱟᱨᱭᱟ ᱢᱮᱱᱟᱜ ᱠᱤᱱᱟ᱾ ᱱᱚᱜᱼᱚᱭ ᱛᱟᱨᱟ ᱪᱮᱛᱟᱱ ᱟᱨᱠᱤ᱾ ᱱᱚᱜᱼᱚᱭ ᱠᱟᱹᱴᱤᱡ᱾ ᱟᱨ ᱦᱟᱱᱛᱮ ᱫᱚ ᱪᱮᱫ ᱠᱤᱪᱷᱩ ᱦᱚᱸ ᱵᱟᱹᱪᱩᱜ ᱟᱹᱱᱤᱡ, ᱡᱷᱚᱛᱚ ᱢᱮᱱᱟᱜ ᱠᱚᱣᱟ ᱟᱹᱰᱤ ᱜᱟᱱ ᱦᱚᱲ ᱜᱮ᱾ ᱛᱚ ᱤᱧ ᱠᱟᱹᱴᱤᱡ ᱱᱚᱰᱮ ᱫᱚᱞᱱᱟ ᱨᱮ ᱫᱩᱲᱩᱵ ᱞᱮᱱ ᱜᱤᱧ᱾ ᱟᱣ, ᱟᱞᱚ ᱧᱩᱨᱩᱜ ᱢᱟ᱾ ᱛᱚ ᱟᱹᱰᱤ ᱫᱤᱱ ᱯᱚᱨ ᱫᱚᱞᱱᱟᱜ ᱠᱟᱹᱱᱟᱹᱧ, ᱵᱟᱹᱧ ᱫᱚᱞᱱᱟ ᱠᱟᱱᱟ᱾ ᱟᱨ ᱧᱩᱨ ᱛᱮ ᱟᱞᱚ ᱧᱩᱨᱩᱜ ᱢᱟ, ᱠᱮᱸᱜ ᱠᱚᱸᱜ ᱥᱟᱰᱮ ᱠᱟᱱᱟ, ᱨᱚᱜᱚᱲ ᱜᱮ ᱵᱩᱡᱷᱟᱹᱜ ᱠᱟᱱᱟ᱾ ᱱᱚᱜᱼᱚᱭ ᱱᱚᱰᱮ ᱢᱤᱫᱴᱟᱝ ᱠᱟᱢᱟᱱ ᱢᱮᱱᱟᱜ ᱟᱹᱱᱤᱡ, ᱟᱨ ᱱᱚᱣᱟ ᱠᱷᱚᱱᱟᱜ ᱟᱹᱰᱤ ᱢᱟᱨᱟᱝ ᱠᱟᱢᱟᱱ ᱢᱮᱱᱟᱜ ᱟᱹᱱᱤᱡ, ᱚᱱᱟ ᱫᱚ ᱡᱷᱟᱹᱞ ᱨᱮ, ᱢᱟᱱᱮ ᱪᱮᱫ, ᱢᱤᱫᱴᱟᱝ ᱟᱨᱢᱤ ᱠᱮᱢᱯ ᱵᱷᱤᱛᱤᱨ ᱨᱮᱜᱮ ᱢᱮᱱᱟᱜ ᱟᱹᱱᱤᱡ, ᱵᱟᱭᱨᱮ ᱨᱮ᱾ ᱛᱩᱞᱟᱹᱣ ᱦᱚᱪᱚᱣᱟᱜ ᱠᱚ, ᱵᱟᱠᱚ ᱛᱩᱞᱟᱹᱣ ᱦᱚᱪᱚᱣᱟᱜᱼᱟ, ᱛᱚ ᱚᱱᱟ ᱠᱷᱟᱹᱛᱤᱨ ᱚᱸᱰᱮ ᱫᱚ ᱵᱟᱹᱧ, ᱦᱤᱡᱩᱜ ᱡᱚᱠᱷᱚᱱ ᱜᱤᱧ ᱧᱮᱞ ᱞᱮᱜᱼᱟ ᱚᱱᱟ ᱦᱚᱸ᱾ ᱟᱨ ᱱᱚᱰᱮ ᱫᱚ ᱦᱩᱰᱤᱧ ᱠᱟᱢᱟᱱ ᱱᱚᱜᱼᱚᱭ᱾ ᱵᱷᱤᱰᱤᱭᱳ ᱛᱩᱞᱟᱹ ᱛᱩᱞᱟᱹ ᱛᱮ ᱞᱟᱸᱜᱟ ᱪᱟᱵᱟᱭᱮᱱᱟᱹᱧ ᱠᱟᱹᱡ, ᱟᱨ ᱱᱤᱛᱚᱜ ᱠᱟᱹᱴᱤᱡ ᱤᱧ ᱡᱤᱨᱟᱹᱣ ᱠᱟᱱᱟ, ᱱᱚᱰᱮᱧ ᱫᱩᱲᱩᱵ ᱠᱟᱱᱟ᱾ ᱨᱮᱸᱜᱮᱡ ᱦᱚᱸ ᱨᱮᱸᱜᱮᱡ ᱤᱧ ᱠᱟᱱᱟ᱾ ᱧᱮᱞ ᱦᱩᱭᱩᱜ ᱠᱟᱱᱟ ᱪᱮᱫ ᱡᱚᱢ ᱦᱩᱭᱩᱜᱼᱟ ᱱᱟᱜ, ᱠᱟᱹᱴᱤᱡ ᱨᱮᱥᱴ ᱵᱟᱲᱟ ᱦᱟᱛᱟᱣ ᱠᱟᱛᱮ ᱪᱟᱞᱟᱜ ᱦᱩᱭᱩᱜᱼᱟ᱾ ᱱᱚᱜᱼᱚᱭ ᱛᱚᱨᱟ ᱱᱤᱛᱚᱜ ᱨᱮᱥᱴ ᱵᱟᱲᱟ ᱦᱩᱭᱱᱟ ᱠᱟᱹᱴᱤᱡ ᱯᱟᱨᱠ ᱨᱮ, ᱛᱚ ᱱᱤᱛᱚᱜ ᱠᱟᱹᱴᱤᱡ ᱪᱟᱞᱟᱣ ᱦᱩᱭᱩᱜᱼᱟ ᱚᱲᱟᱜ ᱥᱮᱱ᱾ ᱟᱨ ᱛᱮᱦᱮᱧ ᱠᱟᱹᱴᱤᱡ ᱴᱨᱮᱱ ᱨᱮᱱᱟᱜ ᱦᱚᱸ ᱜᱚᱱᱰᱚᱜᱳᱞ ᱢᱮᱱᱟᱜ ᱟᱹᱱᱤᱡ᱾ ᱱᱚᱣᱟ ᱡᱟᱭᱜᱟ ᱦᱮᱡ ᱠᱟᱛᱮ ᱟᱹᱰᱤ ᱢᱚᱡᱽ ᱜᱮ ᱵᱩᱡᱷᱟᱹᱣᱮᱱᱟ, ᱟᱹᱰᱤ ᱱᱟᱯᱟᱭ ᱜᱮ᱾ ᱟᱨ ᱱᱚᱣᱟ ᱫᱚ ᱜᱚᱝᱜᱟ ᱥᱟᱭᱤᱰ ᱨᱮᱱᱟᱜ ᱠᱟᱱᱟ ᱛᱚ, ᱚᱱᱟ ᱠᱷᱟᱹᱛᱤᱨ ᱡᱟᱹᱥᱛᱤ ᱟᱹᱰᱤ ᱴᱷᱤᱠ ᱦᱚᱭᱮᱜᱼᱟᱭ᱾ ᱟᱨ ᱛᱚ ᱱᱚᱜᱼᱚᱭ ᱛᱚᱨᱟ ᱱᱤᱛᱚᱜ ᱯᱟᱨᱠ ᱫᱟᱬᱟᱱ ᱦᱮᱡ ᱦᱩᱭ ᱞᱮᱱᱟ, ᱛᱚ ᱱᱤᱛᱚᱜ ᱨᱤᱴᱟᱨᱱ ᱪᱟᱞᱟᱜ ᱦᱩᱭᱩᱜ ᱠᱟᱱᱟ᱾ ᱛᱮᱦᱮᱧ ᱠᱟᱹᱴᱤᱡ ᱴᱨᱮᱱ ᱨᱮᱱᱟᱜ ᱜᱚᱱᱰᱚᱜᱳᱞ ᱢᱮᱱᱟᱜᱼᱟ ᱟᱹᱱᱤᱡ, ᱛᱚ ᱪᱚᱞᱚ ᱟᱨ ᱚᱱᱛᱮ ᱨᱮ ᱪᱮᱫ ᱡᱚᱢ ᱵᱟᱲᱟ ᱠᱚ ᱦᱩᱭᱩᱜᱼᱟ ᱥᱮ ᱵᱟᱝ ᱵᱟᱹᱧ ᱵᱟᱲᱟᱭᱟ ᱱᱟᱜ᱾ ᱪᱚᱞᱚ ᱛᱟᱦᱚᱞᱮ᱾ ᱱᱚᱜᱼᱚᱭ ᱛᱚᱨᱟ ᱡᱷᱚᱛᱚ ᱦᱚᱲ ᱱᱤᱛᱚᱜ ᱟᱨᱚ ᱠᱚ ᱵᱚᱞᱚᱱ ᱠᱟᱱᱟ᱾ ᱛᱚ ᱱᱤᱛᱚᱜ ᱡᱟᱦᱟᱸ ᱢᱮᱱ ᱜᱮᱴ ᱴᱟᱜ, ᱡᱟᱦᱟᱸ ᱨᱮ ᱴᱤᱠᱤᱴ ᱠᱚ ᱜᱮᱫ ᱜᱮᱭᱟ ᱠᱚ, ᱛᱚ ᱚᱸᱰᱮ ᱠᱷᱚᱱ ᱫᱚ ᱱᱤᱛᱚᱜ ᱩᱰᱩᱠ ᱦᱩᱭ ᱮᱱᱟ᱾ ᱱᱤᱛᱚᱜ ᱥᱮᱨᱟ ᱜᱮᱴ ᱠᱷᱚᱱᱟᱜ ᱩᱰᱩᱠ ᱦᱩᱭᱩᱜᱼᱟ᱾ ᱛᱚ ᱱᱤᱛᱚᱜ ᱚᱱᱛᱮ ᱛᱟᱲᱟᱢ ᱟᱠᱟᱫ ᱟᱹᱧ, ᱛᱟᱲᱟᱢ ᱛᱟᱲᱟᱢ ᱛᱮ ᱪᱟᱞᱟᱜ ᱠᱟᱹᱱᱟᱹᱧ᱾ ᱟᱨ ᱛᱟᱲᱟᱢ ᱛᱟᱲᱟᱢ ᱛᱤᱧ ᱧᱮᱞᱮᱫ ᱠᱚᱣᱟ ᱡᱚᱠᱷᱚᱱ ᱟᱹᱰᱤ ᱜᱟᱱ ᱦᱚᱲ ᱜᱮᱠᱚ ᱦᱤᱡᱩᱜ ᱠᱟᱱᱟ ᱠᱚ, ᱯᱷᱮᱢᱮᱞᱤ ᱠᱚ, ᱛᱟᱨᱯᱚᱨ ᱤᱭᱟᱝ ᱜᱟᱨᱞ, ᱵᱚᱭ, ᱡᱷᱚᱛᱚ ᱦᱚᱲ ᱟᱨᱠᱤ ᱦᱤᱡᱩᱜ ᱠᱟᱱᱟ ᱠᱚ᱾ ᱟᱨ ᱱᱚᱣᱟ ᱤᱧᱟᱹᱜ ᱵᱞᱚᱜ ᱵᱷᱤᱰᱤᱭᱳ ᱴᱟᱜ ᱧᱮᱞ ᱠᱟᱛᱮ ᱪᱮᱫ ᱞᱮᱠᱟ ᱯᱮ ᱵᱩᱡᱷᱟᱹᱣᱮᱫᱼᱟ? ᱟᱨ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱱᱚᱜᱼᱚᱭ ᱛᱟᱨᱟ ᱢᱮᱱ ᱜᱮᱴ, ᱢᱮᱱ ᱜᱮᱴ ᱱᱚᱜᱼᱚᱭ ᱛᱟᱨᱟ᱾ ᱛᱚ ᱱᱤᱛᱚᱜ ᱱᱚᱜᱼᱚᱭ ᱫᱮᱠᱷᱟᱣ ᱟᱯᱮ ᱠᱟᱹᱱᱟᱹᱧ, ᱢᱮᱱ ᱜᱮᱴ ᱤᱧ ᱯᱟᱨᱚᱢ ᱠᱮᱜᱼᱟ᱾ ᱛᱚ ᱱᱤᱛᱚᱜ ᱫᱚ ᱴᱟᱴᱟ, ᱵᱟᱭ ᱵᱟᱭ, ᱟᱨᱚ ᱧᱟᱯᱟᱢ ᱟᱵᱚᱱ ᱱᱮᱠᱥᱴ ᱵᱷᱤᱰᱤᱭᱳ ᱛᱮ᱾